ᱛᱟᱦᱞᱮ ᱥᱚᱨᱦᱟᱭᱮᱱᱟ ᱵᱚᱱ, ᱥᱚᱨᱦᱟᱭ ᱦᱤᱡᱩᱜ ᱠᱟᱱᱟ, ᱫᱚᱢᱮ ᱮᱱᱮᱡ ᱮᱫᱟ ᱵᱚᱱ, ᱦᱟᱺᱰᱤ ᱪᱮᱛᱟᱱ ᱠᱩᱞᱦᱤ ᱞᱟᱛᱟᱨ ᱠᱩᱞᱦᱤ ᱠᱟᱱᱟ ᱵᱚᱱ, ᱜᱚᱴ ᱴᱟᱺᱰᱤ ᱨᱮ ᱵᱟᱵᱚᱱ ᱵᱚᱸᱜᱟ ᱞᱮᱫᱟ, ᱥᱚᱨᱦᱟᱭ ᱵᱟᱭ ᱦᱩᱭ ᱞᱮᱱᱟ᱾ ᱥᱚᱨᱦᱟᱭ ᱠᱚᱨᱛᱮ ᱜᱮᱞᱮ ᱜᱚᱴ ᱴᱟᱺᱰᱤ ᱨᱮ ᱵᱚᱸᱜᱟ ᱠᱟᱛᱮ ᱱᱟᱭᱠᱮ ᱦᱟᱴᱟᱜ ᱛᱮ ᱥᱚᱨᱦᱟᱭ ᱟᱹᱛᱩ ᱛᱮ ᱟᱫᱮᱨ ᱦᱩᱭᱩᱜᱼᱟ᱾ ᱡᱮ ᱛᱮᱦᱮᱧ ᱫᱚ ᱱᱟ, ᱦᱚᱞᱟ ᱫᱚ ᱱᱟ ᱫᱟᱹᱭ ᱱᱟ, ᱱᱟᱭᱠᱮ ᱫᱚ ᱱᱟ ᱫᱟᱹᱭ, ᱡᱟᱹᱴᱤ ᱨᱮᱜᱮ ᱜᱤᱛᱤᱡ ᱞᱮᱱ, ᱡᱟᱹᱴᱤ ᱨᱮᱜᱮ ᱱᱟᱭᱰᱚᱢ ᱞᱮᱱ᱾ ᱛᱮᱦᱮᱧ ᱫᱚ ᱱᱟ ᱫᱟᱹᱭ ᱱᱟ, ᱱᱟᱭᱠᱮ ᱫᱚ ᱱᱟ ᱫᱟᱹᱭ, ᱛᱤ ᱨᱮ ᱛᱟᱭ ᱞᱚᱴᱟ ᱫᱟᱜ, ᱦᱮᱨᱢᱮᱫ ᱞᱮ ᱛᱟᱭ ᱦᱟᱴᱟᱜ, ᱦᱟᱹᱛᱤ ᱞᱮᱠᱟᱱ ᱥᱚᱨᱦᱟᱭ ᱫᱟᱹᱭ ᱱᱟᱭ ᱮᱣᱮᱨ ᱟᱫᱮᱨ ᱠᱮᱫ᱾ ᱛᱟᱦᱞᱮ ᱟᱵᱚ ᱵᱟᱵᱚᱱ ᱥᱚᱨᱦᱟᱭ ᱞᱮᱱᱟ, ᱜᱟᱹᱭ ᱪᱩᱢᱟᱹᱲᱟ ᱵᱟᱵᱚᱱ ᱪᱩᱢᱟᱹᱲᱟ ᱞᱮᱫ ᱠᱚᱣᱟ, ᱛᱟᱦᱞᱮ ᱟᱵᱚᱣᱟᱜ ᱥᱟᱹᱨᱤ ᱫᱷᱚᱨᱚᱢ ᱵᱟᱝ ᱛᱟᱦᱮᱸ ᱞᱮᱱᱟ᱾ ᱫᱷᱚᱨᱚᱢ ᱛᱚ ᱥᱮᱨᱢᱟ ᱨᱮᱫᱚ ᱵᱟᱝ ᱡᱚᱜᱼᱟ᱾ ᱟᱵᱟᱨ ᱜᱟᱹᱭ ᱠᱟᱰᱟ ᱰᱟᱝᱨᱤ ᱪᱮᱛᱟᱱ ᱚᱱᱦᱮᱞᱟ ᱦᱩᱭᱱᱟ, ᱱᱩᱠᱩ ᱥᱮᱨᱢᱟ ᱯᱩᱨᱤ ᱨᱮᱠᱚ ᱱᱟᱹᱞᱤᱥ ᱠᱮᱫᱟ ᱡᱮ, "ᱦᱮ ᱴᱷᱟᱹᱠᱩᱨ, ᱟᱢ ᱠᱩᱞ ᱠᱮᱫ ᱞᱮᱭᱟ, ᱟᱞᱮ ᱠᱚ ᱱᱤᱥᱲᱟᱹᱣ ᱠᱮᱫ ᱞᱮᱭᱟ, ᱟᱞᱮ ᱟᱫᱚ ᱵᱟᱞᱮ ᱥᱟᱦᱟᱣ ᱫᱟᱲᱮᱭᱟᱜ ᱠᱟᱱᱟ, ᱢᱟᱹᱱᱢᱤ ᱠᱚ ᱫᱟᱞ ᱛᱚᱞ ᱠᱮᱫ ᱞᱮᱭᱟ, ᱦᱟᱨᱛᱟ ᱯᱩᱲ ᱠᱮᱫ ᱛᱟᱞᱮᱭᱟ, ᱟᱞᱮᱭᱟᱜ ᱛᱚᱣᱟ ᱡᱳᱨ ᱛᱮᱠᱚ ᱫᱷᱩᱣᱟᱹ ᱦᱟᱛᱟᱣ ᱠᱮᱫᱟ, ᱱᱚᱣᱟ ᱪᱷᱟᱸᱫᱟ ᱠᱮᱫ ᱞᱮᱭᱟ ᱠᱚ, ᱡᱟᱸᱜᱟ ᱠᱚ ᱜᱷᱟᱣ ᱠᱮᱫ ᱛᱟᱞᱮᱭᱟ, ᱢᱤᱦᱩ ᱦᱚᱯᱚᱱ ᱞᱟᱹᱜᱤᱫ ᱵᱟᱠᱚ ᱟᱲᱟᱜ ᱞᱮᱫᱟ, ᱢᱤᱦᱩ ᱠᱚ ᱜᱚᱡ ᱮᱱ ᱛᱟᱞᱮᱭᱟ, ᱟᱞᱮ ᱦᱚᱯᱚᱱ ᱴᱩᱣᱟᱹᱨ ᱮᱱᱟᱞᱮ, ᱟᱞᱮ ᱨᱟᱠᱟᱵ ᱞᱮᱢ᱾" ᱴᱷᱟᱹᱠᱩᱨᱮ ᱢᱮᱱ ᱠᱮᱫᱟ, "ᱦᱮᱸ, ᱨᱟᱠᱟᱵ ᱯᱮᱭᱟ᱾" ᱴᱷᱟᱹᱠᱨᱟᱹᱱ ᱭᱩ ᱟᱨᱦᱚᱸ ᱴᱷᱟᱹᱠᱩᱨᱟᱜ ᱛᱤ ᱥᱟᱵ ᱠᱮᱫᱟᱭ ᱡᱮ, "ᱵᱟᱝ, ᱟᱞᱚᱢ ᱨᱟᱠᱟᱵ ᱠᱚᱣᱟ, ᱦᱟᱯᱮ, ᱟᱹᱞᱤᱧ ᱴᱷᱟᱹᱠᱩᱨ ᱞᱤᱴᱟᱹ ᱛᱟᱹᱨᱤ ᱞᱤᱧ ᱩᱱᱠᱩ ᱞᱤᱧ ᱵᱩᱡᱷᱟᱹᱣ ᱠᱚᱣᱟ᱾" ᱛᱟᱦᱞᱮ ᱢᱚᱧᱪᱚᱯᱩᱨᱤ ᱨᱮ ᱥᱚᱨᱦᱟᱭ ᱪᱚᱞ ᱮᱱᱟ᱾ ᱫᱟᱸᱥᱟᱭ ᱯᱚᱨ ᱥᱚᱨᱦᱟᱭ ᱪᱟᱸᱫᱟ ᱢᱮᱱᱟᱜ ᱛᱟᱵᱚᱱᱟ᱾ ᱥᱚᱨᱦᱟᱭ ᱟᱢᱵᱟᱵᱟᱹᱥᱭᱟᱹ ᱨᱮ ᱥᱮᱨᱢᱟ ᱯᱩᱨᱤ ᱠᱷᱚᱱ ᱴᱷᱟᱹᱠᱨᱟᱹᱱ ᱞᱤᱴᱟᱹᱭ ᱢᱮᱛᱟ ᱫᱮᱭᱟ, "ᱜᱟᱹᱭ ᱰᱟᱝᱨᱤ ᱥᱮᱵᱟ ᱢᱮᱛᱟ ᱠᱚᱢ ᱫᱩ, ᱜᱚᱴ ᱴᱟᱺᱰᱤ ᱨᱮ ᱯᱩᱡᱟᱹ ᱢᱮᱛᱟ ᱠᱚᱢ ᱫᱩ, ᱚᱸᱰᱮ ᱠᱷᱚᱱ ᱱᱟᱭᱠᱮ ᱦᱟᱴᱟᱜ ᱛᱮ ᱥᱚᱨᱦᱟᱭ ᱟᱹᱛᱩ ᱛᱮ ᱵᱷᱩᱨᱟᱹ ᱟᱹᱜᱩᱭ ᱯᱮ ᱫᱩ, ᱟᱨ ᱢᱤᱫ ᱧᱤᱫᱟᱹ ᱜᱟᱹᱭ ᱡᱟᱜᱟᱣᱱᱟ ᱠᱚᱯᱮ, ᱟᱨ ᱟᱭᱳ ᱠᱚ ᱜᱟᱹᱭ ᱪᱩᱢᱟᱹᱲᱟ ᱠᱚᱯᱮ᱾ ᱟᱹᱧ ᱥᱮᱨᱢᱟ ᱯᱩᱨᱤ ᱠᱷᱚᱱ ᱴᱷᱟᱹᱠᱩᱨᱤᱧ ᱟᱹᱜᱩᱭᱟ, ᱱᱚᱜᱼᱚᱭ ᱛᱚᱨᱟ ᱟᱞᱟᱝ ᱜᱟᱹᱭ ᱠᱟᱹᱰᱤ ᱠᱚ ᱥᱮᱵᱟᱭᱮᱫ ᱠᱚᱣᱟ᱾" ᱛᱟᱦᱞᱮ ᱥᱚᱨᱦᱟᱭᱮᱱᱟ ᱵᱚᱱ, ᱥᱚᱨᱦᱟᱭ ᱦᱤᱡᱩᱜ ᱠᱟᱱᱟ, ᱫᱚᱢᱮ ᱮᱱᱮᱡ ᱮᱫᱟ ᱵᱚᱱ, ᱦᱟᱺᱰᱤ ᱪᱮᱛᱟᱱ ᱠᱩᱞᱦᱤ ᱞᱟᱛᱟᱨ ᱠᱩᱞᱦᱤ ᱠᱟᱱᱟ ᱵᱚᱱ, ᱜᱚᱴ ᱴᱟᱺᱰᱤ ᱨᱮ ᱵᱟᱵᱚᱱ ᱵᱚᱸᱜᱟ ᱞᱮᱫᱟ, ᱥᱚᱨᱦᱟᱭ ᱵᱟᱭ ᱦᱩᱭ ᱞᱮᱱᱟ᱾ ᱥᱚᱨᱦᱟᱭ ᱠᱚᱨᱛᱮ ᱜᱮᱞᱮ ᱜᱚᱴ ᱴᱟᱺᱰᱤ ᱨᱮ ᱵᱚᱸᱜᱟ ᱠᱟᱛᱮ ᱱᱟᱭᱠᱮ ᱦᱟᱴᱟᱜ ᱛᱮ ᱥᱚᱨᱦᱟᱭ ᱟᱹᱛᱩ ᱛᱮ ᱟᱫᱮᱨ ᱦᱩᱭᱩᱜᱼᱟ᱾ ᱡᱮ ᱛᱮᱦᱮᱧ ᱫᱚ ᱱᱟ, ᱦᱚᱞᱟ ᱫᱚ ᱱᱟ ᱫᱟᱹᱭ ᱱᱟ, ᱱᱟᱭᱠᱮ ᱫᱚ ᱱᱟ ᱫᱟᱹᱭ, ᱡᱟᱹᱴᱤ ᱨᱮᱜᱮ ᱜᱤᱛᱤᱡ ᱞᱮᱱ, ᱡᱟᱹᱴᱤ ᱨᱮᱜᱮ ᱱᱟᱭᱰᱚᱢ ᱞᱮᱱ᱾ ᱛᱮᱦᱮᱧ ᱫᱚ ᱱᱟ ᱫᱟᱹᱭ ᱱᱟ, ᱱᱟᱭᱠᱮ ᱫᱚ ᱱᱟ ᱫᱟᱹᱭ, ᱛᱤ ᱨᱮ ᱛᱟᱭ ᱞᱚᱴᱟ ᱫᱟᱜ, ᱦᱮᱨᱢᱮᱫ ᱞᱮ ᱛᱟᱭ ᱦᱟᱴᱟᱜ, ᱦᱟᱹᱛᱤ ᱞᱮᱠᱟᱱ ᱥᱚᱨᱦᱟᱭ ᱫᱟᱹᱭᱱᱟᱭ ᱮᱣᱮᱨ ᱟᱫᱮᱨ ᱠᱮᱫ᱾ ᱦᱮᱸ ᱥᱮ? ᱫᱮᱱᱟ ᱫᱟᱹᱭᱱᱟ ᱡᱟᱹᱲᱤ ᱡᱚᱛᱮ, ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭᱱᱟᱭ ᱛᱚᱞ ᱫᱚᱦᱚᱭᱟ᱾ ᱟᱵᱚᱣᱟᱜ ᱥᱮᱨᱮᱧ ᱨᱮᱜᱮ ᱟᱵᱚᱣᱟᱜ ᱴᱳᱴᱟᱞ ᱱᱚᱣᱟ ᱥᱚᱢᱟᱡᱽ ᱵᱮᱵᱚᱥᱛᱷᱟ, ᱟᱵᱚᱣᱟᱜ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱨᱮᱱᱟᱜ ᱠᱟᱛᱷᱟ ᱥᱟᱵ ᱢᱮᱱᱟᱜᱼᱟ᱾ ᱛᱟᱦᱞᱮ ᱟᱵᱚ ᱵᱟᱵᱚᱱ ᱥᱚᱨᱦᱟᱭ ᱞᱮᱱᱟ, ᱜᱟᱹᱭ ᱪᱩᱢᱟᱹᱲᱟ ᱵᱟᱵᱚᱱ ᱪᱩᱢᱟᱹᱲᱟ ᱞᱮᱫ ᱠᱚᱣᱟ, ᱛᱟᱦᱞᱮ ᱟᱵᱚᱣᱟᱜ ᱥᱟᱹᱨᱤ ᱫᱷᱚᱨᱚᱢ ᱵᱟᱝ ᱛᱟᱦᱮᱸ ᱞᱮᱱᱟ᱾ ᱫᱷᱚᱨᱚᱢ ᱛᱚ ᱟᱨ ᱥᱮᱨᱢᱟ ᱨᱮᱫᱚ ᱵᱟᱝ ᱡᱚᱜᱼᱟ᱾ ᱫᱷᱚᱨᱚᱢ ᱫᱚ ᱫᱷᱟᱹᱨᱛᱤ ᱨᱮ ᱡᱚᱜᱼᱟ, ᱥᱚᱢᱟᱡᱽ ᱛᱟᱞᱟᱨᱮ᱾ ᱱᱚᱣᱟ ᱨᱮᱱᱟᱜ ᱠᱟᱹᱢᱤ ᱦᱚᱨᱟ ᱛᱟᱞᱟᱛᱮ ᱥᱟᱹᱨᱤ ᱫᱷᱚᱨᱚᱢ ᱦᱟᱹᱴᱤᱧ ᱠᱟᱱᱟ᱾ ᱛᱟᱦᱞᱮ ᱱᱚᱝᱠᱟ ᱵᱟᱨ ᱵᱟᱨ ᱢᱟᱹᱱᱢᱤ ᱟᱨᱦᱚᱸ ᱰᱟᱹᱝᱨᱤ ᱠᱟᱲᱟ ᱠᱚ ᱟᱴᱚᱠ ᱮᱱᱟ ᱠᱚ, ᱢᱟᱹᱱᱢᱤ ᱠᱚ ᱠᱟᱹᱭ ᱠᱮᱫᱟ ᱠᱚ ᱟᱭᱳᱣᱟᱜ ᱠᱟᱛᱷᱟ ᱛᱮ᱾ ᱵᱟᱵᱟᱣᱟᱜ ᱢᱟᱱᱮ ᱴᱷᱟᱹᱠᱩᱨ ᱡᱤᱣᱤ ᱞᱟᱹᱲᱤᱡ ᱮᱱ ᱛᱟᱭᱟ, ᱟᱨᱮ ᱰᱟᱹᱝᱨᱤ ᱠᱟᱲᱟ ᱵᱟᱭ ᱨᱟᱠᱟᱵ ᱞᱮᱫ ᱠᱚᱣᱟ, ᱛᱟᱦᱮᱸᱭᱮᱱᱟ ᱠᱚ᱾ ᱚᱱᱟᱛᱮ ᱜᱟᱹᱭ ᱫᱚ ᱟᱵᱚᱨᱮᱱ ᱵᱷᱚᱜᱚᱵᱚᱛᱤ ᱠᱟᱱᱟ ᱠᱚ᱾ ᱫᱤᱠᱩᱣᱟᱜ ᱠᱟᱛᱷᱟ ᱨᱮᱱᱟᱜ ᱠᱟᱛᱷᱟ ᱠᱚ ᱞᱟᱹᱭᱟ, ᱱᱩᱠᱩ ᱫᱚ ᱟᱵᱚᱨᱮᱱ ᱵᱚᱸᱜᱟ ᱠᱟᱱᱟ ᱠᱚ᱾ ᱟᱵᱚ ᱜᱮ ᱜᱟᱹᱭ ᱵᱚᱱ ᱪᱩᱢᱟᱹᱲᱟ ᱠᱚᱣᱟ᱾ ᱫᱷᱟᱹᱨᱛᱤ ᱨᱮ ᱚᱠᱚᱭ ᱡᱟᱹᱛᱤᱭᱟᱜ ᱜᱟᱹᱭ ᱪᱩᱢᱟᱹᱲᱟ ᱥᱮᱨᱮᱧ ᱵᱟᱹᱱᱩᱜ ᱛᱟᱠᱚᱣᱟ? ᱛᱟᱦᱞᱮ ᱟᱵᱚ ᱚᱱᱠᱟᱱ ᱦᱚᱲ ᱛᱮᱦᱮᱧ ᱡᱩᱫᱤ ᱥᱟᱹᱨᱤ ᱫᱷᱚᱨᱚᱢ ᱵᱚᱱ ᱯᱚᱭᱫᱚᱝ ᱦᱚᱪᱚᱭᱟ, ᱫᱤᱠᱩ ᱥᱟᱺᱜᱤᱧ ᱵᱚᱱ ᱪᱟᱯᱚ ᱡᱚᱲᱚ ᱵᱚᱱ ᱛᱟᱦᱮᱱᱟ, ᱚᱱᱟ ᱫᱚ ᱟᱵᱚᱣᱟᱜ ᱵᱟᱝ, ᱚᱱᱠᱟᱱ ᱦᱚᱲ ᱫᱚᱵᱚᱱ ᱵᱟᱝ ᱠᱟᱱᱟ᱾ ᱛᱟᱦᱞᱮ ᱱᱚᱝᱠᱟ ᱜᱟᱹᱭ ᱰᱟᱹᱝᱨᱤ ᱠᱚ ᱛᱟᱦᱮᱸᱭᱮᱱᱟ, ᱢᱟᱹᱱᱢᱤ ᱠᱚ ᱛᱟᱦᱮᱸᱭᱮᱱᱟ᱾